ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱮᱡ ᱟᱹᱠᱤᱞ ᱢᱟᱨᱥᱟᱞ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱯᱳᱭᱞᱳ ᱠᱩᱠᱞᱤ ᱨᱮᱵᱚᱱ ᱧᱮᱞᱮᱭᱟ, ᱢᱮᱱᱟᱜ ᱟᱠᱟᱫᱮᱭᱟ᱾ ᱱᱚᱰᱮ ᱯᱳᱭᱞᱳ ᱠᱩᱠᱞᱤ ᱨᱮ ᱢᱮᱱᱫᱟ, ᱥᱟᱨᱱᱟ ᱫᱷᱚᱨᱚᱢ ᱨᱮᱱ ᱯᱨᱚᱵᱚᱠᱛᱟ ᱫᱚ ᱚᱠᱚᱭ? ᱥᱟᱨᱱᱟ ᱫᱷᱚᱨᱚᱢ ᱨᱮᱱ ᱯᱨᱚᱵᱚᱠᱛᱟ ᱫᱚ ᱚᱠᱚᱭ ᱠᱟᱱᱟᱭ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ᱾ ᱥᱟᱨᱱᱟ ᱫᱷᱚᱨᱚᱢ ᱨᱮᱱ ᱯᱨᱚᱵᱚᱠᱛᱟ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ᱾ ᱤᱱᱟᱹ ᱯᱚᱨᱮ ᱠᱩᱠᱞᱤ, ᱢᱚᱡᱽ ᱫᱟᱸᱫᱷᱮᱨ ᱟᱸᱠ᱾ ᱱᱚᱣᱟ ᱢᱚᱡᱽ ᱫᱟᱸᱫᱷᱮᱨ ᱟᱸᱠ ᱫᱚ ᱚᱠᱚᱭᱟᱜ ᱥᱤᱨᱡᱟᱹᱣ ᱥᱮ ᱚᱠᱚᱭᱟᱜ ᱛᱮᱭᱟᱨ ᱞᱤᱯᱤ ᱠᱟᱱᱟ? ᱱᱚᱣᱟ ᱨᱮᱱᱟᱜ ᱛᱮᱞᱟ ᱫᱚ ᱦᱩᱭᱩᱜᱼᱟ ᱥᱟᱹᱫᱷᱩ ᱨᱟᱢᱪᱟᱸᱫᱽ ᱢᱩᱨᱢᱩ ᱜᱚᱢᱠᱮ᱾ ᱢᱚᱡᱽ ᱫᱟᱸᱫᱷᱮᱨ ᱟᱸᱠ ᱫᱚ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭ ᱥᱤᱨᱡᱟᱹᱣ ᱟᱠᱟᱫᱟ᱾ ᱤᱱᱟᱹ ᱯᱚᱨᱮ ᱠᱩᱠᱞᱤ, ᱚᱞ ᱪᱤᱠᱤ ᱫᱚ ᱚᱠᱚᱭᱟᱜ ᱛᱮᱭᱟᱨ ᱞᱤᱯᱤ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ᱾ ᱤᱱᱟᱹ ᱯᱚᱨᱮ ᱠᱩᱠᱞᱤ, ᱡᱟᱜᱤ᱾ ᱡᱟᱜᱤ ᱡᱚᱱᱚᱜᱳᱥᱴᱤ ᱫᱚ ᱚᱠᱟ ᱡᱚᱱᱚᱜᱳᱥᱴᱤ ᱨᱮᱱ ᱯᱷᱮᱝᱲᱟ? ᱛᱮᱞᱟ, ᱵᱤᱨ ᱦᱚᱲ᱾ ᱵᱤᱨ ᱦᱚᱲ ᱡᱚᱱᱚᱜᱳᱥᱴᱤ ᱨᱮᱱ ᱯᱷᱮᱝᱲᱟ᱾ ᱱᱩᱠᱩ ᱫᱚᱠᱚ ᱪᱟᱥᱵᱟᱥ ᱠᱟᱛᱮ ᱠᱚ ᱟᱹᱥᱩᱞᱚᱜᱼᱟ᱾ ᱢᱮᱱᱫᱚ ᱡᱟᱸᱜᱤ ᱫᱚ ᱵᱤᱨ ᱦᱚᱲ ᱡᱚᱱᱚᱜᱳᱥᱴᱤ ᱨᱮᱱ ᱯᱷᱮᱝᱲᱟ ᱠᱟᱱᱟ ᱠᱚ᱾ ᱤᱱᱟᱹ ᱯᱚᱨᱮ ᱠᱩᱠᱞᱤ, ᱥᱟᱱᱛᱟᱲ ᱵᱮᱜᱚᱨ ᱚᱠᱚᱭ ᱡᱟᱹᱛᱤ ᱵᱟᱦᱟ ᱯᱚᱨᱚᱵᱽ ᱠᱚ ᱢᱟᱱᱟᱣ ᱮᱫᱟ? ᱛᱮᱞᱟ, ᱦᱳ᱾ ᱦᱳ ᱡᱚᱱᱚᱜᱳᱥᱴᱤ ᱨᱮᱱ ᱢᱟᱹᱱᱢᱤ ᱠᱚ ᱥᱟᱱᱛᱟᱲ ᱵᱮᱜᱚᱨ ᱩᱱᱠᱩ ᱦᱚᱸ ᱥᱟᱱᱛᱟᱲ ᱞᱮᱠᱟ ᱵᱟᱦᱟ ᱯᱚᱨᱚᱵᱽ ᱠᱚ ᱢᱟᱱᱟᱣᱟ᱾ ᱤᱱᱟᱹ ᱯᱚᱨᱮ ᱠᱩᱠᱞᱤ, ᱥᱮᱬᱟᱜ ᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ᱾ ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱱᱚᱰᱮ ᱢᱮᱱᱫᱟ, ᱥᱮᱬᱟᱜ ᱮᱢ ᱢᱮᱱᱮᱫ ᱠᱷᱟᱱ ᱯᱟᱹᱨᱥᱤ ᱢᱟᱲᱟᱝ ᱥᱮᱬᱟᱭ ᱛᱟᱢ᱾ ᱯᱟᱹᱨᱥᱤ ᱥᱮᱬᱟᱢ ᱢᱮᱱᱮᱫ ᱠᱷᱟᱱ ᱚᱞ ᱢᱟᱲᱟᱝ ᱥᱮᱬᱟᱭ ᱛᱟᱢ᱾ ᱱᱚᱣᱟ ᱫᱚ ᱚᱠᱚᱭᱮ ᱢᱮᱱ ᱟᱠᱟᱫᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭ ᱢᱮᱱ ᱟᱠᱟᱫᱟ ᱱᱚᱣᱟ ᱫᱚ᱾ ᱤᱱᱟᱹ ᱯᱚᱨᱮ ᱠᱩᱠᱞᱤ, ᱟᱹᱫᱤᱵᱟᱹᱥᱤᱨᱟ ᱦᱤᱱᱫᱩ ᱱᱚᱭ᱾ ᱤᱱᱟᱹ ᱯᱚᱨᱮ ᱠᱩᱠᱞᱤ ᱨᱮ ᱢᱮᱱᱫᱟ, ᱟᱹᱫᱤᱵᱟᱹᱥᱤᱨᱟ ᱦᱤᱱᱫᱩ ᱱᱚᱭ ᱚᱠᱚᱭ ᱥᱮ ᱚᱠᱟᱨᱮ ᱯᱳᱭᱞᱳ ᱪᱷᱟᱯᱟᱣ ᱟᱠᱟᱱᱟ? ᱟᱹᱫᱤᱵᱟᱹᱥᱤᱨᱟ ᱦᱤᱱᱫᱩ ᱱᱚᱭ ᱯᱳᱭᱞᱳ ᱚᱠᱟᱨᱮ ᱪᱷᱟᱯᱟᱣ ᱟᱠᱟᱱᱟ ᱥᱮ ᱛᱤᱱᱟᱹᱜ ᱥᱟᱞ ᱨᱮ? ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ 1992 ᱥᱟᱞ ᱨᱮ ᱥᱮᱯᱴᱮᱢᱵᱚᱨ ᱱᱚᱵᱷᱮᱢᱵᱚᱨ ᱪᱟᱸᱫᱚ ᱱᱚᱣᱟ ᱫᱚ ᱠᱷᱚᱸᱫᱽᱨᱚᱫ ᱟᱠᱟᱱᱟ᱾ ᱠᱷᱚᱸᱫᱽᱨᱚᱫ᱾ ᱤᱱᱟᱹ ᱯᱚᱨᱮ ᱠᱩᱠᱞᱤ, ᱵᱤᱨ ᱦᱚᱲ ᱡᱚᱱᱚᱜᱳᱥᱴᱤᱭᱟᱜ ᱵᱟᱨᱭᱟ ᱵᱚᱸᱜᱟ ᱫᱚ ᱪᱮᱫ ᱪᱮᱫ? ᱵᱤᱨ ᱦᱚᱲ ᱡᱚᱱᱚᱜᱳᱥᱴᱤᱭᱟᱜ ᱵᱟᱨᱭᱟ ᱵᱚᱸᱜᱟ ᱫᱚ ᱪᱮᱫ ᱪᱮᱫ? ᱵᱟᱨᱭᱟ ᱵᱷᱟᱜᱽ᱾ ᱵᱤᱨ ᱦᱚᱲ ᱡᱚᱱᱚᱜᱳᱥᱴᱤᱭᱟᱜ ᱵᱟᱨᱭᱟ ᱵᱷᱟᱜᱽ ᱫᱚ ᱪᱮᱫ ᱪᱮᱫ ᱠᱟᱱᱟ? ᱛᱮᱞᱟ, ᱡᱟᱸᱜᱤ ᱟᱨ ᱩᱛᱷᱩᱞ᱾ ᱡᱟᱸᱜᱤ ᱟᱨ ᱩᱛᱷᱩᱞ ᱵᱤᱨ ᱦᱚᱲ ᱡᱚᱱᱚᱜᱳᱥᱴᱤᱭᱟᱜ ᱵᱟᱨᱭᱟ ᱵᱷᱟᱜᱽ ᱦᱩᱭᱩᱜ ᱠᱟᱱᱟ᱾ ᱤᱱᱟᱹ ᱯᱚᱨᱮ ᱠᱩᱠᱞᱤ, ᱢᱟᱦᱞᱮ᱾ ᱢᱟᱦᱞᱮ ᱫᱚ ᱚᱠᱟ ᱡᱚᱱᱚᱜᱳᱥᱴᱤ ᱨᱮᱱ ᱦᱚᱲ ᱠᱟᱱᱟ ᱠᱚ? ᱛᱮᱞᱟ, ᱥᱟᱶᱛᱟᱞ ᱡᱚᱱᱚᱜᱳᱥᱴᱤ ᱨᱮᱱ ᱦᱚᱲ ᱠᱟᱱ ᱜᱮᱭᱟ ᱠᱚ ᱢᱟᱦᱞᱮ ᱫᱚ᱾ ᱤᱱᱟᱹ ᱯᱚᱨᱮ ᱠᱩᱠᱞᱤ, ᱟᱹᱫᱤᱵᱟᱹᱥᱤᱨᱟ ᱦᱤᱱᱫᱩ ᱱᱚᱭ, ᱟᱹᱫᱤᱵᱟᱹᱥᱤᱨᱟ ᱦᱤᱱᱫᱩ ᱱᱚᱭ, ᱱᱚᱣᱟ ᱫᱚ ᱛᱤᱥ ᱯᱚᱛᱚᱵ ᱟᱠᱟᱨ ᱛᱮ ᱩᱰᱩᱠ ᱟᱠᱟᱱᱟ? ᱛᱮᱞᱟ, 1996 ᱥᱟᱞ ᱨᱮ, ᱢᱮᱱᱫᱚ 1996 ᱥᱟᱞ ᱨᱮ᱾ ᱟᱹᱫᱤᱵᱟᱹᱥᱤᱨᱟ ᱦᱤᱱᱫᱩ ᱱᱚᱭ, ᱱᱚᱣᱟ ᱫᱚ 1996 ᱥᱟᱞ ᱨᱮ ᱯᱚᱛᱚᱵ ᱟᱠᱟᱨ ᱛᱮ ᱩᱰᱩᱠ ᱟᱠᱟᱱᱟ᱾ ᱤᱱᱟᱹ ᱯᱚᱨᱮ ᱠᱩᱠᱞᱤ, ᱴᱳᱴᱳ ᱡᱚᱱᱚᱜᱳᱥᱴᱤᱭᱟᱜ ᱵᱟᱨᱭᱟ ᱯᱚᱨᱚᱵᱽ ᱫᱚ ᱪᱮᱫ? ᱴᱳᱴᱳ ᱜᱟᱹᱰᱤ ᱫᱚ ᱵᱟᱝ, ᱱᱚᱰᱮ ᱫᱚ ᱴᱳᱴᱳ, ᱱᱚᱣᱟ ᱴᱳᱴᱳ, ᱴᱳᱴᱳ ᱡᱚᱱᱚᱜᱳᱥᱴᱤᱭᱟᱜ ᱵᱟᱨᱭᱟ ᱯᱚᱨᱚᱵᱽ ᱫᱚ ᱪᱮᱫ ᱪᱮᱫ? ᱛᱮᱞᱟ, ᱩᱢᱪᱩ ᱟᱨ ᱥᱟᱹᱨᱟᱹᱭ᱾ ᱩᱢᱪᱩ ᱟᱨ ᱥᱟᱹᱨᱟᱹᱭ ᱴᱳᱴᱳ ᱡᱚᱱᱚᱜᱳᱥᱴᱤᱭᱟᱜ ᱵᱟᱨᱭᱟ ᱯᱚᱨᱚᱵᱽ ᱠᱟᱱ ᱛᱟᱠᱚᱣᱟ᱾ ᱤᱱᱟᱹ ᱯᱚᱨᱮ ᱠᱩᱠᱞᱤ ᱢᱮᱱᱮᱫᱟ, ᱢᱟᱭᱱᱟᱣ, ᱱᱚᱣᱟ ᱢᱟᱭᱱᱟᱣ, ᱢᱟᱭᱱᱟᱣ ᱯᱚᱨᱚᱵᱽ ᱫᱚ ᱚᱠᱟ ᱡᱚᱱᱚᱜᱳᱥᱴᱤᱭᱟᱜ ᱠᱟᱱᱟ? ᱢᱟᱭᱱᱟᱣ ᱫᱚ ᱚᱠᱟ ᱡᱚᱱᱚᱜᱳᱥᱴᱤᱭᱟᱜ ᱯᱚᱨᱚᱵᱽ ᱠᱟᱱᱟ? ᱛᱮᱞᱟ, ᱢᱮᱪ, ᱢᱮᱪ ᱡᱚᱱᱚᱜᱳᱥᱴᱤᱭᱟᱜ ᱯᱚᱨᱚᱵᱽ ᱠᱟᱱᱟ ᱱᱚᱣᱟ ᱫᱚ᱾ ᱤᱱᱟᱹ ᱯᱚᱨᱮ ᱠᱩᱠᱞᱤ ᱢᱮᱱᱫᱟᱭ, ᱥᱟᱛ ᱪᱚᱱᱰᱤ, ᱥᱟᱛ ᱪᱚᱱᱰᱤᱭᱟᱜ ᱯᱩᱡᱟᱹ ᱫᱚ ᱚᱠᱚᱭ ᱠᱚ ᱠᱚᱨᱟᱣᱟ? ᱛᱮᱞᱟ, ᱢᱩᱱᱰᱟ ᱡᱟᱹᱛᱤ ᱠᱚ ᱥᱟᱛ ᱪᱚᱱᱰᱤᱭᱟᱜ ᱯᱩᱡᱟᱹ ᱠᱚ ᱠᱚᱨᱟᱣᱟ᱾ ᱤᱱᱟᱹ ᱯᱚᱨᱮ ᱠᱩᱠᱞᱤ, ᱡᱩᱣᱟᱝ ᱠᱷᱮᱨᱣᱟᱞ ᱜᱳᱥᱴᱤ ᱠᱚᱣᱟᱜ ᱫᱷᱚᱨᱚᱢ ᱛᱷᱟᱱ ᱫᱚ ᱪᱮᱫ ᱠᱟᱱᱟ? ᱡᱩᱣᱟᱝ ᱠᱷᱮᱨᱣᱟᱞ ᱠᱚᱣᱟᱜ ᱥᱮ ᱠᱷᱮᱨᱣᱟᱞ ᱜᱳᱥᱴᱤ ᱠᱚᱣᱟᱜ ᱫᱷᱚᱨᱚᱢ ᱛᱷᱟᱱ ᱫᱚ ᱪᱮᱫ ᱠᱟᱱᱟ? ᱛᱮᱞᱟ, ᱵᱮᱲᱟ ᱵᱚᱸᱜᱟ ᱛᱷᱟᱱ᱾ ᱵᱮᱲᱟ ᱵᱚᱸᱜᱟ ᱛᱷᱟᱱ ᱫᱚ ᱡᱩᱣᱟᱝ ᱠᱷᱮᱨᱣᱟᱞ ᱜᱳᱥᱴᱤ ᱠᱚᱣᱟᱜ ᱫᱷᱚᱨᱚᱢ ᱛᱷᱟᱱ ᱠᱟᱱᱟ᱾ ᱤᱱᱟᱹ ᱯᱚᱨᱮ ᱠᱩᱠᱞᱤ, ᱫᱮᱥᱣᱟᱞᱤ᱾ ᱱᱚᱣᱟ ᱵᱟᱱᱟᱢ ᱵᱷᱩᱞ ᱠᱟᱱᱟ᱾ ᱫᱮᱥᱣᱟᱞᱤ ᱫᱚ ᱚᱠᱚᱭ ᱨᱮᱱ ᱵᱚᱸᱜᱟ ᱠᱟᱱᱟᱭ? ᱫᱮᱥᱣᱟᱞᱤ ᱫᱚ ᱚᱠᱚᱭ ᱨᱮᱱ ᱵᱚᱸᱜᱟ ᱠᱟᱱᱟᱭ? ᱛᱮᱞᱟ, ᱦᱳ ᱡᱚᱱᱚᱜᱳᱥᱴᱤ ᱨᱮᱱ, ᱦᱳ ᱡᱚᱱᱚᱜᱳᱥᱴᱤ ᱨᱮᱱ ᱵᱚᱸᱜᱟ ᱫᱚ ᱫᱮᱥᱣᱟᱞᱤ ᱵᱚᱸᱜᱟ ᱠᱟᱱᱟᱭ᱾ ᱤᱱᱟᱹ ᱯᱚᱨᱮ ᱠᱩᱠᱞᱤ, ᱱᱤᱭᱟᱹ ᱯᱚᱨᱮ ᱠᱩᱠᱞᱤ ᱨᱮ ᱢᱮᱱ ᱮᱫᱟ, ᱥᱟᱱᱛᱟᱲ ᱠᱚ 12 ᱯᱟᱹᱨᱤᱥ ᱨᱮ ᱚᱠᱟ ᱨᱮᱠᱚ ᱦᱟᱹᱴᱤᱧ ᱞᱮᱱᱟ? ᱦᱮᱸ, ᱥᱟᱱᱛᱟᱲ ᱠᱚ 12 ᱯᱟᱹᱨᱤᱥ ᱚᱠᱟ ᱨᱮᱠᱚ ᱦᱟᱹᱴᱤᱧ ᱞᱮᱱᱟ? ᱛᱮᱞᱟ, ᱦᱤᱦᱤᱲᱤ ᱯᱤᱯᱤᱲᱤ ᱨᱮ ᱮᱭᱟᱭ ᱜᱚᱴᱟᱝ ᱟᱨ ᱥᱟᱥᱟᱝ ᱵᱮᱰᱟ ᱨᱮ ᱢᱚᱬᱮ ᱜᱚᱴᱟᱝ ᱥᱟᱱᱛᱟᱲ ᱠᱚ ᱯᱟᱹᱨᱤᱥ ᱠᱚ ᱦᱟᱹᱴᱤᱧ ᱞᱮᱱᱟ᱾ ᱤᱱᱟᱹ ᱯᱚᱨᱮ ᱠᱩᱠᱞᱤ, ᱥᱤᱧ ᱵᱚᱸᱜᱟ, ᱥᱤᱧ ᱵᱚᱸᱜᱟ ᱫᱚ ᱚᱠᱚᱭ ᱠᱚᱨᱮᱱ ᱟᱥᱚᱞ ᱵᱚᱸᱜᱟ ᱠᱟᱱᱟᱭ? ᱛᱮᱞᱟ, ᱥᱤᱧ ᱵᱚᱸᱜᱟ ᱫᱚ ᱵᱤᱨ ᱦᱚᱲ ᱨᱮᱱ ᱟᱥᱚᱞ ᱵᱚᱸᱜᱟ ᱠᱟᱱᱟᱭ᱾ ᱵᱤᱨ ᱦᱚᱲ ᱡᱚᱱᱚᱜᱳᱥᱴᱤ ᱨᱮᱱ ᱫᱚ ᱥᱤᱧ ᱵᱚᱸᱜᱟ ᱠᱟᱱᱟᱭ ᱟᱥᱚᱞ ᱵᱚᱸᱜᱟ ᱫᱚ᱾ ᱤᱱᱟᱹ ᱯᱚᱨᱮ ᱠᱩᱠᱞᱤ ᱢᱮᱱᱫᱟ, ᱴᱤᱨᱠᱤ, ᱥᱚᱢᱟᱫᱷᱟᱨ ᱟᱨ ᱠᱟᱭᱫᱷᱟᱨ᱾ ᱴᱤᱨᱠᱤ, ᱥᱚᱢᱟᱫᱷᱟᱨ ᱟᱨ ᱠᱟᱭᱫᱷᱟᱨ, ᱱᱚᱣᱟ ᱯᱟᱹᱨᱤᱥ ᱫᱚ ᱚᱠᱚᱭᱟᱜ? ᱛᱮᱞᱟ, ᱱᱚᱣᱟ ᱫᱚ ᱠᱩᱨᱢᱟᱞᱤ ᱠᱚᱣᱟᱜ, ᱠᱩᱨᱢᱟᱞᱤ ᱡᱚᱱᱚᱜᱳᱥᱴᱤ ᱠᱚᱣᱟᱜ ᱯᱟᱹᱨᱤᱥ ᱠᱟᱱᱟ᱾ ᱤᱱᱟᱹ ᱯᱚᱨᱮ ᱠᱩᱠᱞᱤ ᱢᱮᱱᱮᱫᱟᱭ, ᱥᱟᱱᱛᱟᱲᱟᱜ ᱥᱮᱨᱢᱟ ᱨᱮᱱᱟᱜ ᱢᱩᱪᱟᱹᱫ ᱪᱟᱸᱫᱚ ᱫᱚ ᱪᱮᱫ ᱠᱟᱱᱟ? ᱥᱮᱨᱢᱟ ᱨᱮᱱᱟᱜ ᱢᱩᱪᱟᱹᱫ ᱪᱟᱸᱫᱚ ᱢᱮᱱ ᱫᱚ ᱥᱟᱱᱛᱟᱲ ᱠᱚᱣᱟᱜ ᱢᱟᱥ, ᱡᱟᱦᱟᱸ ᱫᱚ ᱵᱟᱝᱞᱟ ᱛᱮᱠᱚ ᱢᱮᱛᱟᱜ ᱠᱟᱱᱟ, ᱢᱩᱪᱟᱹᱫ ᱢᱟᱥ ᱫᱚ ᱚᱠᱟ ᱠᱟᱱᱟ? ᱚᱱᱟ ᱫᱚ ᱯᱩᱥ, ᱯᱩᱥ ᱵᱚᱸᱜᱟ ᱠᱟᱱ ᱛᱟᱠᱚᱣᱟ᱾ ᱥᱟᱱᱛᱟᱲ ᱠᱚᱣᱟᱜ ᱥᱮᱨᱢᱟ ᱞᱮᱠᱟᱛᱮ ᱢᱩᱪᱟᱹᱫ ᱪᱟᱸᱫᱚ ᱫᱚ ᱯᱩᱥ ᱵᱚᱸᱜᱟ ᱥᱮ ᱯᱩᱥ ᱪᱟᱸᱫᱚ᱾ ᱤᱱᱟᱹ ᱯᱚᱨᱮ ᱠᱩᱠᱞᱤ, ᱵᱷᱮᱡᱟ ᱫᱚ ᱛᱤᱥ ᱠᱚ ᱛᱩᱧᱟ? ᱛᱮᱞᱟ, ᱥᱟᱠᱨᱟᱛ ᱨᱮ᱾ ᱵᱷᱮᱡᱟ ᱫᱚ ᱥᱟᱠᱨᱟᱛ ᱨᱮᱠᱚ ᱛᱩᱧᱟ᱾ ᱤᱱᱟᱹ ᱯᱚᱨᱮ ᱠᱩᱠᱞᱤ ᱢᱮᱱᱫᱟ, ᱥᱟᱱᱛᱟᱲᱤ ᱯᱟᱹᱨᱥᱤ ᱥᱟᱶᱦᱮᱫ ᱟᱨ ᱚᱠᱟ ᱠᱚ, ᱥᱟᱱᱛᱟᱲᱤ ᱯᱟᱹᱨᱥᱤ ᱥᱟᱶᱛᱮ ᱟᱨ ᱚᱠᱟ ᱠᱚ ᱯᱟᱹᱨᱥᱤ 100ᱛᱚᱢᱚ ᱥᱚᱝᱵᱤᱫᱷᱟᱱ ᱥᱚᱝᱥᱳᱫᱷᱚᱱ ᱠᱟᱛᱮ ᱚᱥᱴᱚᱢ ᱛᱚᱯᱚᱥᱤᱞᱤ ᱨᱮ ᱥᱮᱞᱮᱫ ᱟᱠᱟᱱᱟ᱾ ᱱᱚᱰᱮ ᱥᱟᱱᱛᱟᱲᱤ ᱯᱟᱹᱨᱥᱤ ᱥᱟᱶᱛᱮ ᱟᱨᱦᱚᱸ ᱪᱮᱫ ᱯᱟᱹᱨᱥᱤ ᱠᱚ 100ᱛᱚᱢᱚ ᱥᱚᱝᱵᱤᱫᱷᱟᱱ ᱨᱮ ᱥᱚᱝᱥᱳᱫᱷᱚᱱ ᱠᱟᱛᱮ ᱚᱥᱴᱚᱢ ᱛᱚᱯᱚᱥᱤᱞᱤ ᱨᱮ ᱥᱮᱞᱮᱫ ᱟᱠᱟᱱᱟ? ᱛᱮᱞᱟ, ᱵᱳᱰᱳ, ᱛᱟᱨᱯᱚᱨᱮ ᱢᱚᱭᱛᱷᱚᱞᱤ ᱟᱨ ᱰᱳᱜᱽᱨᱤ᱾ ᱱᱚᱣᱟ ᱠᱚ ᱵᱳᱰᱳ, ᱢᱚᱭᱛᱷᱚᱞᱤ ᱟᱨ ᱰᱳᱜᱽᱨᱤ ᱥᱟᱱᱛᱟᱲᱤ ᱯᱟᱹᱨᱥᱤ ᱥᱟᱶᱛᱮ ᱱᱚᱣᱟ ᱠᱚ ᱯᱟᱹᱨᱥᱤ 100ᱛᱚᱢᱚ ᱥᱚᱝᱵᱤᱫᱷᱟᱱ ᱥᱚᱝᱥᱳᱫᱷᱚᱱ ᱠᱟᱛᱮ ᱚᱥᱴᱚᱢ ᱛᱚᱯᱚᱥᱤᱞᱤ ᱨᱮ ᱥᱮᱞᱮᱫ ᱟᱠᱟᱱᱟ᱾ ᱤᱱᱟᱹ ᱯᱚᱨᱮ ᱠᱩᱠᱞᱤ ᱨᱮ ᱢᱮᱱ ᱮᱫᱟ, ᱨᱮᱰᱤᱭᱳ ᱥᱮᱱᱴᱟᱨ ᱨᱮ ᱩᱪᱷᱟᱹᱱ ᱞᱮᱱ ᱯᱳᱭᱞᱳ ᱥᱟᱱᱛᱟᱲᱤ ᱱᱟᱴᱚᱠ ᱫᱚ ᱪᱮᱫ? ᱨᱮᱰᱤᱭᱳ ᱥᱮᱱᱴᱟᱨ ᱨᱮ ᱯᱳᱭᱞᱳ ᱩᱪᱷᱟᱹᱱ ᱞᱮᱱ ᱱᱟᱴᱚᱠ ᱨᱮᱱᱟᱜ ᱧᱩᱛᱩᱢ ᱫᱚ ᱪᱮᱫ ᱠᱟᱱᱟ? ᱛᱮᱞᱟ, ᱥᱩᱢᱤᱨ ᱢᱩᱨᱢᱩ ᱜᱚᱢᱠᱮᱭᱟᱜ ᱚᱞ ᱴᱩᱣᱟᱹᱨ᱾ ᱥᱩᱢᱤᱨ ᱢᱩᱨᱢᱩ ᱜᱚᱢᱠᱮᱭᱟᱜ ᱚᱞ ᱴᱩᱣᱟᱹᱨ ᱨᱮᱰᱤᱭᱳ ᱥᱮᱱᱴᱟᱨ ᱨᱮ ᱯᱳᱭᱞᱳ ᱥᱟᱱᱛᱟᱲᱤ ᱱᱟᱴᱚᱠ ᱫᱚ ᱩᱪᱷᱟᱹᱱ ᱞᱮᱱᱟ, ᱡᱟᱦᱟᱸ ᱫᱚ 1978 ᱥᱟᱞ ᱨᱮ᱾ ᱤᱱᱟᱹ ᱯᱚᱨᱮ ᱠᱩᱠᱞᱤ, ᱛᱮᱛᱨᱮ ᱯᱟᱛᱷᱟᱢ ᱛᱤᱥ ᱠᱷᱚᱱ ᱪᱷᱟᱯᱟ ᱮᱛᱚᱦᱚᱵ ᱟᱠᱟᱱᱟ? ᱛᱮᱛᱨᱮ ᱯᱟᱛᱷᱟᱢ ᱫᱚ ᱛᱤᱥ ᱠᱷᱚᱱ ᱪᱷᱟᱯᱟ ᱮᱛᱚᱦᱚᱵ ᱟᱠᱟᱱᱟ? ᱛᱮᱞᱟ, 1976 ᱥᱟᱞ ᱠᱷᱚᱱ᱾ ᱤᱱᱟᱹ ᱯᱚᱨᱮ ᱠᱩᱠᱞᱤ, ᱵᱟᱝᱞᱟ ᱯᱟᱹᱨᱥᱤ ᱛᱮ ᱛᱤᱨᱱᱫᱟᱡᱽ ᱛᱤᱥ ᱠᱷᱚᱱ ᱪᱷᱟᱯᱟ ᱥᱚᱫᱚᱨᱚᱜ ᱠᱟᱱᱟ? ᱵᱟᱝᱞᱟ ᱯᱟᱹᱨᱥᱤ ᱛᱮ ᱛᱤᱨᱱᱫᱟᱡᱽ ᱯᱟᱛᱷᱟᱢ ᱛᱤᱥ ᱠᱷᱚᱱ ᱪᱷᱟᱯᱟ ᱥᱚᱫᱚᱨᱚᱜ ᱠᱟᱱᱟ? ᱛᱮᱞᱟ, 2000 ᱥᱟᱞ ᱨᱮᱱᱟᱜ ᱡᱟᱱᱩᱣᱟᱨᱤ ᱪᱟᱸᱫᱚ ᱠᱷᱚᱱ᱾ ᱤᱱᱟᱹ ᱯᱚᱨᱮ ᱠᱩᱠᱞᱤ ᱢᱮᱱ ᱮᱫᱟᱭ ᱱᱚᱰᱮ, ᱚᱠᱚᱭ ᱫᱤᱠᱩ ᱯᱟᱹᱴᱷᱩᱣᱟᱹ ᱥᱟᱱᱛᱟᱲᱤ ᱛᱮ ᱮᱢ.ᱮ. ᱨᱮ ᱯᱷᱟᱥᱴ ᱠᱞᱟᱥ ᱯᱷᱟᱥᱴ ᱞᱮᱱᱟᱭ? ᱚᱠᱚᱭ ᱫᱤᱠᱩ ᱯᱟᱹᱴᱷᱩᱣᱟᱹ ᱥᱟᱱᱛᱟᱲᱤ ᱛᱮ ᱮᱢ.ᱮ. ᱨᱮ ᱯᱷᱟᱥᱴ ᱠᱞᱟᱥ ᱯᱷᱟᱥᱴ ᱞᱮᱱᱟᱭ? ᱛᱮᱞᱟ, ᱚᱧᱡᱚᱱ ᱠᱚᱨᱢᱚᱠᱟᱨ, ᱡᱟᱦᱟᱸ ᱫᱚ 22 ᱰᱤᱥᱮᱢᱵᱚᱨ 2013 ᱥᱟᱞ ᱨᱮ ᱵᱚᱨᱫᱷᱚᱢᱟᱱ ᱵᱤᱥᱥᱚᱵᱤᱫᱽᱫᱟᱞᱚᱭ ᱠᱷᱚᱱ ᱮᱢ.ᱮ. ᱨᱮ ᱯᱷᱟᱥᱴ ᱠᱞᱟᱥ ᱯᱷᱟᱥᱴ ᱞᱮᱱᱟᱭ᱾ ᱥᱟᱵᱡᱮᱠᱴ ᱫᱚ ᱛᱟᱦᱮᱸ ᱠᱟᱱ ᱛᱟᱭᱟ ᱥᱟᱱᱛᱟᱞᱤ᱾ ᱟᱨ ᱩᱯᱟᱪᱟᱨᱡᱚ ᱥᱤᱨᱛᱤ ᱠᱩᱢᱟᱨ ᱥᱚᱨᱠᱟᱨᱟᱜ ᱛᱤ ᱠᱷᱚᱱ ᱥᱳᱱᱟ ᱢᱮᱰᱮᱞ ᱮ ᱧᱟᱢ ᱟᱠᱟᱫᱟ᱾ ᱤᱱᱟᱹ ᱯᱚᱨᱮ ᱠᱩᱠᱞᱤ, ᱥᱟᱦᱤᱛᱛᱚ ᱨᱮᱭᱟᱜ, ᱢᱮᱱᱫᱟ, ᱥᱟᱦᱤᱛᱛᱚ ᱨᱮᱭᱟᱜ ᱯᱚᱨᱟᱭᱱᱤ ᱵᱟᱸᱫᱷ ᱨᱮ ᱢᱤᱫ ᱥᱮᱭᱟᱞᱚᱢ ᱩᱯᱮᱞ ᱟᱠᱟᱱᱟ᱾ ᱚᱱᱟ ᱨᱮᱱᱟᱜ ᱵᱟᱦᱱᱟ ᱧᱩᱛᱩᱢ ᱫᱚ ᱯᱨᱳᱯᱟᱜᱟᱱᱫᱷᱟ᱾ ᱯᱨᱳᱯᱟᱜᱟᱱᱫᱷᱟ ᱥᱮ ᱚᱯᱨᱚᱪᱟᱨ ᱫᱚ ᱥᱟᱦᱤᱛᱛᱚ ᱫᱚ ᱵᱟᱝ ᱠᱟᱱᱟ᱾ ᱥᱟᱦᱤᱛᱛᱚ ᱫᱚ ᱥᱚᱢᱟᱡᱽ ᱨᱮᱭᱟᱜ ᱟᱹᱨᱥᱤ ᱥᱮ ᱡᱤᱭᱚᱱ ᱨᱮᱭᱟᱜ ᱩᱢᱩᱞ ᱠᱟᱱᱟ᱾ ᱚᱠᱚᱭᱟᱜ ᱠᱟᱛᱷᱟ ᱠᱟᱱᱟ ᱱᱚᱣᱟ? ᱛᱮᱞᱟ, ᱱᱚᱣᱟ ᱫᱚ ᱱᱟᱨᱟᱭᱚᱱ ᱥᱚᱨᱮᱱ, ᱡᱟᱦᱟᱸᱭ ᱛᱚᱲᱮ ᱥᱩᱛᱟᱹᱢ ᱢᱮᱱ ᱠᱟᱛᱮ ᱵᱚᱱ ᱩᱨᱩᱢᱮᱭᱟ, ᱱᱟᱨᱟᱭᱚᱱ ᱥᱚᱨᱮᱱ ᱜᱚᱢᱠᱮᱭᱟᱜ ᱠᱟᱱᱟ᱾